ᱟᱠᱟᱱ ᱱᱚᱣᱟ ᱚᱞᱪᱤᱠᱤ ᱵᱷᱟᱥᱟ, ᱚᱞᱪᱤᱠᱤ ᱞᱤᱯᱤ, ᱱᱚᱣᱟ ᱫᱚ ᱩᱲᱤᱥᱥᱟ ᱞᱟᱹᱜᱤᱫ ᱫᱚ ᱟᱹᱰᱤ ᱱᱚᱢᱵᱚᱨ 1 ᱠᱟᱱᱟ, ᱟᱹᱰᱤ ᱵᱮᱥ ᱜᱮᱭᱟ᱾ ᱚᱱᱟ ᱠᱚ ᱢᱮᱱ ᱞᱮᱠᱟ ᱥᱚᱨᱵᱥᱨᱮᱥᱴᱷ ᱞᱤᱯᱤ ᱠᱟᱱᱟ᱾ ᱪᱮᱫᱟᱜ? ᱛᱚᱵᱮ ᱜᱟᱛᱮ ᱠᱚ, ᱞᱟᱦᱟ ᱥᱮᱫ ᱠᱟᱹᱴᱤᱡ ᱢᱟᱪᱷᱟ ᱧᱚᱜ ᱠᱞᱤᱯ ᱯᱮ ᱧᱮᱞ ᱠᱮᱫᱟ, ᱡᱟᱦᱟᱸ ᱫᱚ ᱡᱚᱱ ᱡᱚᱱᱛᱩᱣᱟᱜ ᱠᱞᱤᱯ ᱯᱮ ᱧᱮᱞ ᱠᱮᱫᱟ, ᱩᱱᱤ ᱚᱞᱪᱤᱠᱤ ᱥᱟᱯᱳᱨᱴᱟᱜ ᱠᱟᱱᱟ ᱥᱮ ᱵᱤᱨᱳᱫᱷ ᱫᱟ᱾ ᱛᱚ ᱥᱟᱱᱟᱢ ᱜᱟᱛᱮ ᱠᱚ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱱᱚᱣᱟ HM Soren YouTube channel ᱨᱮᱧ ᱥᱟᱹᱜᱩᱱ ᱫᱟᱨᱟᱢ ᱯᱮᱭᱟ᱾ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱚᱞᱚ ᱛᱚᱵᱮ ᱵᱷᱤᱰᱤᱭᱳ ᱵᱚᱱ ᱮᱛᱚᱦᱚᱵ ᱠᱟᱜ᱾ ᱡᱚᱛᱚ ᱠᱚ ᱟᱹᱰᱤ ᱟᱭᱢᱟ ᱥᱟᱨᱦᱟᱣ, ᱡᱚᱦᱟᱨ᱾ ᱛᱮᱦᱮᱧ ᱥᱟᱱᱛᱟᱞᱤ ᱵᱷᱟᱥᱟ ᱵᱟᱪᱟᱣ ᱢᱳᱨᱪᱟ ᱵᱮᱱᱟᱨ ᱞᱟᱛᱟᱨ ᱨᱮ ᱚᱠᱟ ᱫᱩᱯᱩᱲᱩᱵ ᱦᱩᱭᱮᱱ, ᱫᱷᱟᱨᱱᱟ ᱦᱩᱭᱮᱱ, ᱚᱱᱟ ᱨᱮᱭᱟᱜ ᱫᱚ ᱢᱤᱫ ᱵᱟᱨ ᱢᱟᱠᱥᱟᱫ ᱠᱚ ᱢᱮᱱᱟᱜᱼᱟ, ᱢᱤᱫ ᱵᱟᱨ ᱠᱟᱨᱚᱱ ᱠᱚ ᱢᱮᱱᱟᱜᱼᱟ ᱪᱮᱫᱟᱜ ᱫᱩᱯᱩᱲᱩᱵ ᱦᱩᱭᱩᱜ ᱠᱟᱱᱟ ᱚᱞᱪᱤᱠᱤ ᱵᱤᱨᱩᱫᱷ ᱨᱮ᱾ ᱯᱟᱹᱦᱤᱞ ᱫᱚ ᱠᱟᱱᱟ ᱚᱠᱟ ᱩᱲᱤᱥᱥᱟ ᱨᱮ ᱚᱢᱚᱱ ᱟᱠᱟᱱ ᱱᱚᱣᱟ ᱚᱞᱪᱤᱠᱤ ᱵᱷᱟᱥᱟ, ᱚᱞᱪᱤᱠᱤ ᱞᱤᱯᱤ, ᱱᱚᱣᱟ ᱫᱚ ᱩᱲᱤᱥᱥᱟ ᱞᱟᱹᱜᱤᱫ ᱫᱚ ᱟᱹᱰᱤ ᱱᱚᱢᱵᱚᱨ 1 ᱠᱟᱱᱟ, ᱟᱹᱰᱤ ᱵᱮᱥ ᱜᱮᱭᱟ᱾ ᱚᱱᱟ ᱠᱚ ᱢᱮᱱ ᱞᱮᱠᱟ ᱥᱚᱨᱵᱥᱨᱮᱥᱴᱷ ᱞᱤᱯᱤ ᱠᱟᱱᱟ᱾ ᱪᱮᱫᱟᱜ? ᱮᱱᱛᱮᱫ ᱚᱸᱰᱮᱱᱟᱜ ᱵᱳᱞᱤ ᱵᱷᱟᱥᱟ, ᱚᱸᱰᱮᱱᱟᱜ ᱛᱟᱦᱮᱱ ᱛᱟᱯᱟᱦᱮᱱ, ᱚᱸᱰᱮᱱᱟᱜ ᱨᱚᱲ ᱞᱟᱸᱫᱟ, ᱚᱸᱰᱮᱱᱟᱜ ᱮᱱᱮᱡ ᱥᱮᱨᱮᱧ ᱛᱩᱞᱩᱡ ᱱᱚᱣᱟ ᱚᱞᱪᱤᱠᱤ ᱫᱚ ᱟᱹᱰᱤ ᱠᱟᱡᱟᱠ ᱜᱮ ᱡᱩᱨᱤᱜ ᱠᱟᱱᱟ᱾ ᱥᱟᱱᱛᱟᱞ ᱯᱟᱨᱜᱟᱱᱟ ᱨᱮᱫᱚ ᱢᱟᱨᱮ ᱫᱤᱥᱚᱢ ᱠᱟᱱᱛᱮ ᱱᱚᱰᱮᱱᱟᱜ ᱨᱚᱲ ᱞᱟᱸᱫᱟ, ᱱᱚᱰᱮᱱᱟᱜ ᱫᱩᱲᱩᱵ ᱛᱤᱸᱜᱩᱱ, ᱱᱚᱰᱮᱱᱟᱜ ᱟᱪᱟᱨ ᱵᱮᱣᱦᱟᱨ, ᱜᱟᱯᱟᱞᱢᱟᱨᱟᱣ ᱫᱚ ᱚᱸᱰᱮ ᱠᱷᱚᱡ ᱫᱚ ᱟᱹᱰᱤ ᱡᱩᱫᱟᱹ ᱜᱮᱭᱟ᱾ ᱚᱱᱟ ᱤᱭᱟᱹ ᱛᱮᱜᱮ ᱚᱞᱪᱤᱠᱤ ᱫᱚ ᱱᱚᱰᱮᱱ ᱠᱚ ᱦᱚᱲ ᱚᱠᱟᱴᱟᱜ ᱥᱤᱫᱷᱟᱹ ᱨᱚᱲ ᱠᱟᱱᱟ, ᱦᱮᱸ, ᱥᱮ ᱥᱟᱯᱷᱟ ᱥᱟᱹᱯᱷᱤ ᱨᱚᱲ ᱠᱟᱱᱟ ᱢᱟᱨᱮ ᱫᱤᱥᱚᱢ ᱤᱭᱟᱹᱛᱮ, ᱚᱱᱠᱟᱱᱟᱜ ᱞᱮᱠᱟ ᱵᱟᱝ ᱡᱩᱨᱤᱜ ᱠᱟᱱᱛᱮ ᱱᱚᱰᱮᱱ ᱠᱚ ᱦᱚᱲ ᱰᱷᱮᱨ ᱫᱚ ᱵᱟᱠᱚ ᱠᱩᱥᱤᱭᱟᱜ ᱠᱟᱱᱟ᱾ ᱤᱧ ᱫᱚ ᱩᱲᱤᱥᱥᱟ ᱨᱮᱭᱟᱜ ᱠᱟᱱ ᱤᱭᱟᱹᱛᱮ ᱩᱲᱤᱥᱥᱟ ᱞᱟᱹᱜᱤᱫ ᱫᱚᱧ ᱥᱟᱨᱦᱟᱣ ᱫᱟ᱾ ᱮᱱᱛᱮᱫ ᱩᱱᱟᱹᱜ ᱢᱚᱡᱽ ᱞᱤᱯᱤ ᱠᱚ ᱵᱮᱱᱟᱣ ᱟᱠᱟᱫᱟ ᱚᱸᱰᱮ, ᱟᱨ ᱚᱸᱰᱮᱱᱟᱜ ᱨᱚᱲ ᱨᱚᱯᱚᱲ ᱛᱩᱞᱩᱡ, ᱚᱸᱰᱮᱱᱟᱜ ᱠᱟᱛᱷᱟ ᱛᱩᱞᱩᱡ ᱢᱤᱞᱟᱹᱜ ᱠᱟᱱᱟ, ᱚᱸᱰᱮᱱᱟᱜ ᱵᱳᱞᱤ ᱵᱷᱟᱥᱟ ᱛᱩᱞᱩᱡ ᱢᱤᱞᱟᱹᱜ ᱠᱟᱱᱟ᱾ ᱱᱚᱰᱮ ᱞᱟᱹᱜᱤᱫ ᱫᱚ ᱦᱩᱫᱤᱥ ᱦᱩᱭᱩᱜᱼᱟ, ᱮᱱᱛᱮᱫ ᱥᱟᱱᱛᱟᱞ ᱯᱟᱨᱜᱟᱱᱟ ᱨᱮᱫᱚ ᱟᱲᱟᱝ ᱫᱚ ᱡᱩᱫᱟᱹ ᱜᱮᱭᱟ᱾ ᱡᱮᱞᱮᱠᱟ ᱠᱚ ᱢᱮᱱ ᱞᱮᱠᱟ, ᱞᱟᱞᱴᱮᱱ ᱨᱮ ᱥᱩᱱᱩᱢ ᱫᱚ ᱵᱟᱹᱪᱩᱜᱼᱟ᱾ ᱦᱮᱸ, ᱱᱚᱰᱮᱱ ᱠᱚ ᱦᱚᱲ ᱚᱱᱟᱢ ᱢᱮᱛᱟᱭ ᱠᱷᱟᱡ ᱫᱚ ᱵᱟᱭ ᱵᱩᱡᱷᱟᱹᱣᱟ᱾ ᱢᱮᱛᱟᱜ ᱢᱮ, ᱞᱟᱞᱴᱮᱱ ᱨᱮ ᱥᱩᱱᱩᱢ ᱫᱚ ᱵᱟᱹᱱᱩᱜᱼᱟ, ᱚᱱᱟ ᱠᱟᱛᱷᱟ ᱠᱟᱱᱟ᱾ ᱦᱮᱸ, ᱥᱮ ᱟᱹᱵᱤᱱ ᱟᱞᱟᱝ ᱚᱱᱟ ᱢᱟ ᱵᱩᱜᱤ ᱛᱮᱵᱚ ᱟᱸᱡᱚᱢᱮᱫ ᱠᱟᱱ ᱜᱮᱭᱟ᱾ ᱦᱮᱸ, ᱟᱭᱢᱟ ᱞᱮᱠᱟᱱᱟᱜ ᱠᱟᱛᱷᱟ ᱚᱱᱠᱟᱱᱟᱜ ᱢᱮᱱᱟᱜᱼᱟ, ᱚᱠᱟ ᱫᱚ ᱥᱟᱱᱛᱟᱞ ᱯᱟᱨᱜᱟᱱᱟ ᱨᱮᱭᱟᱜ ᱠᱟᱛᱷᱟ ᱛᱩᱞᱩᱡ ᱫᱚ ᱵᱟᱝ ᱡᱩᱨᱤᱜᱼᱟ᱾ ᱟᱨ ᱚᱱᱟ ᱤᱭᱟᱹ ᱛᱮᱜᱮ ᱱᱚᱰᱮ ᱫᱚ ᱵᱤᱨᱳᱫᱷ ᱫᱚ ᱦᱩᱭᱩᱜ ᱠᱟᱱᱟ᱾ ᱱᱚᱰᱮ ᱫᱚ ᱡᱩᱜᱽ ᱦᱤᱞᱳᱜ ᱠᱷᱚᱡ, ᱢᱮᱛᱟᱜ ᱢᱮ, 1945-46 ᱠᱷᱚᱱ ᱜᱮ ᱚᱠᱟ ᱫᱮᱣᱱᱟᱜᱽᱨᱤ ᱨᱮᱭᱟᱜ ᱰᱮᱵᱷᱞᱚᱯᱢᱮᱱᱴ ᱦᱩᱭ ᱟᱠᱟᱱ, ᱥᱮ ᱟᱭᱢᱟ ᱚᱱᱚᱞ ᱠᱩᱲᱤ ᱠᱚᱲᱟ ᱠᱚ ᱢᱮᱱᱟᱜ ᱠᱚ, ᱱᱚᱣᱟ ᱛᱮᱠᱚ ᱰᱤᱜᱽᱨᱤ ᱟᱠᱟᱫᱟ, ᱱᱚᱣᱟ ᱛᱮ ᱟᱭᱢᱟ ᱚᱯᱷᱥᱟᱨ ᱠᱚᱠᱚ ᱵᱮᱱᱟᱣ ᱟᱠᱟᱱᱟ, ᱦᱮᱸ, ᱱᱚᱠᱨᱤ ᱪᱟᱹᱠᱨᱤ ᱠᱟᱱᱟ ᱠᱚ᱾ ᱟᱫᱚ ᱚᱱᱟᱛᱮ ᱚᱠᱟ ᱫᱮᱣᱱᱟᱜᱽᱨᱤ ᱪᱟᱞᱟᱜ ᱠᱟᱱ ᱱᱚᱰᱮ ᱡᱷᱟᱲᱠᱷᱚᱸᱰ ᱨᱮ, ᱦᱮᱸ, ᱟᱥᱚᱠᱟᱭᱛᱮ ᱥᱟᱱᱛᱟᱞ ᱯᱟᱨᱜᱟᱱᱟ ᱨᱮ, ᱡᱮᱢᱚᱱ ᱱᱚᱣᱟ ᱫᱮᱣᱱᱟᱜᱽᱨᱤ ᱜᱮ ᱫᱤᱥ ᱛᱮ ᱪᱟᱞᱟᱜ ᱟᱨ ᱚᱱᱠᱟ ᱞᱮᱠᱟ ᱛᱮᱜᱮ ᱟᱵᱚᱨᱮᱱ ᱜᱤᱫᱟᱹᱨ ᱯᱤᱫᱟᱹᱨ ᱠᱚ ᱡᱮᱢᱚᱱ ᱥᱟᱦᱮᱵ ᱥᱩᱵᱟᱹ ᱠᱚ ᱵᱮᱱᱟᱣ ᱟᱨ ᱞᱟᱦᱟ ᱥᱮᱫ ᱠᱚ ᱪᱟᱞᱟᱣ ᱤᱫᱤ᱾ ᱚᱞᱪᱤᱠᱤ ᱟᱭᱟᱜ ᱚᱠᱟ ᱡᱟᱭᱜᱟ ᱨᱮ ᱢᱮᱱᱟᱜ, ᱚᱱᱟ ᱫᱚ ᱮᱠ ᱱᱚᱢᱵᱚᱨ ᱡᱤᱱᱤᱥ ᱠᱟᱱᱟ᱾ ᱢᱮᱱᱠᱷᱟᱱ ᱡᱟᱦᱟᱸᱭ ᱡᱚᱵᱚᱨ ᱡᱟᱹᱥᱛᱤ ᱡᱟᱦᱟᱸᱭ ᱦᱚᱲᱮᱢ ᱛᱷᱚᱯᱟᱣᱟᱭ ᱥᱮ ᱡᱚᱵᱚᱨ ᱡᱟᱹᱥᱛᱤᱢ ᱟᱸᱜᱚᱪ ᱦᱚᱪᱚᱭᱮ, ᱯᱟᱥᱮᱡ ᱚᱞᱪᱤᱠᱤ ᱫᱚ, ᱚᱱᱟ ᱫᱚ ᱞᱤᱯᱤ ᱫᱚ ᱩᱱᱟᱹᱜ ᱢᱟᱱᱚᱛᱟᱱᱟᱜ ᱡᱤᱱᱤᱥ ᱠᱟᱱᱟ, ᱵᱟᱭ ᱢᱮᱱᱫᱟ ᱚᱱᱟ ᱫᱚ᱾ ᱢᱮᱱᱠᱷᱟᱱ ᱚᱱᱟ ᱯᱟᱸᱡᱟᱭᱮᱫ ᱦᱚᱲ ᱠᱚ ᱦᱳᱣᱟᱴᱥᱮᱯ ᱛᱮ, ᱦᱮᱸ, ᱥᱮ ᱯᱷᱮᱥᱵᱩᱠ ᱛᱮ ᱫᱷᱟᱢᱠᱤ ᱠᱚ ᱮᱢᱟ ᱠᱚ ᱠᱟᱱᱟ ᱡᱮ ᱵᱟᱯᱮ ᱟᱸᱜᱚᱪ ᱠᱷᱟᱡ ᱥᱮᱢ ᱵᱤᱨᱳᱫᱟᱜ ᱠᱷᱟᱡ, ᱦᱮᱸ, ᱥᱮ ᱱᱚᱝᱠᱟ ᱢᱮᱭᱟᱞᱮ, ᱦᱟᱝᱠᱟ ᱢᱮᱭᱟᱞᱮ, ᱦᱮᱸ, ᱢᱮᱛᱟᱜ ᱢᱮ ᱡᱩᱜᱽ ᱦᱤᱞᱳᱜ ᱠᱷᱚᱡ ᱱᱚᱣᱟ ᱥᱟᱱᱛᱟᱞ ᱯᱟᱨᱜᱟᱱᱟ ᱨᱮ ᱵᱟᱝ ᱫᱚ ᱫᱷᱚᱨᱚᱢ ᱞᱮᱠᱟᱛᱮ, ᱵᱟᱝ ᱫᱚ ᱡᱟᱹᱛᱤ ᱯᱟᱹᱛᱤ ᱞᱮᱠᱟᱛᱮ, ᱡᱚᱛᱚ ᱞᱮᱠᱟᱛᱮ ᱛᱟᱦᱮᱸ ᱦᱮᱡ ᱟᱠᱟᱱ ᱦᱚᱲ ᱛᱮᱦᱮᱧ ᱫᱚ ᱦᱟᱹᱴᱤᱧ ᱨᱮᱭᱟᱜ ᱠᱟᱛᱷᱟ ᱮᱦᱚᱵ ᱟᱠᱟᱱᱟ᱾ ᱢᱤᱫ ᱮᱴᱟᱜᱤᱡ ᱨᱮᱱ ᱫᱩᱥᱢᱟᱱ ᱵᱮᱱᱟᱣ ᱠᱚᱠᱚ ᱮᱦᱚᱵ ᱟᱠᱟᱱᱟ᱾ ᱱᱚᱣᱟ ᱡᱤᱱᱤᱥ ᱫᱚ ᱟᱞᱮ ᱥᱟᱱᱛᱟᱞ ᱯᱟᱨᱜᱟᱱᱟ ᱨᱮᱫᱚ ᱵᱟᱞᱮ ᱟᱸᱜᱚᱪ ᱮᱫᱟ᱾ ᱢᱤᱫ ᱛᱮᱞᱮ ᱛᱟᱦᱮᱸ ᱦᱮᱡ ᱟᱠᱟᱱᱟ᱾ ᱥᱤᱫᱩ ᱠᱟᱹᱱᱦᱩ ᱞᱟᱹᱲᱦᱟᱹᱭ ᱱᱚᱰᱮ ᱜᱮ ᱦᱩᱭ ᱞᱮᱱᱟ 1855-56 ᱨᱮ, ᱛᱤᱞᱠᱟᱹ ᱢᱟᱹᱡᱷᱤ ᱴᱷᱤᱠ ᱱᱚᱰᱮ ᱠᱷᱚᱡ ᱞᱟᱦᱟ ᱧᱚᱜ ᱵᱷᱟᱜᱚᱞᱯᱩᱨ ᱥᱮᱫ ᱨᱮ ᱦᱩᱭ ᱞᱮᱱᱟ᱾ ᱟᱫᱚ ᱚᱱᱠᱟ ᱞᱮᱠᱟᱛᱮ ᱚᱱᱠᱟᱱ ᱚᱱᱠᱟᱱ ᱟᱹᱭᱩᱨ ᱠᱚᱠᱚ ᱪᱟᱞᱟᱣ ᱞᱟᱦᱟᱣ ᱟᱠᱟᱱᱟ ᱟᱨ ᱱᱚᱣᱟ ᱥᱟᱱᱛᱟᱞ ᱯᱟᱨᱜᱟᱱᱟ ᱠᱚ ᱨᱟᱹᱠᱷᱤ ᱡᱚᱜᱟᱣ ᱠᱟᱫᱟ᱾ ᱚᱱᱟ ᱨᱟᱹᱠᱷᱤ ᱡᱚᱜᱟᱣ ᱞᱟᱹᱜᱤᱫ ᱜᱮ ᱱᱚᱣᱟ ᱥᱟᱱᱛᱟᱞᱤ ᱵᱷᱟᱥᱟ ᱵᱟᱧᱪᱟᱣ ᱢᱳᱨᱪᱟ ᱫᱚ ᱵᱮᱱᱟᱣ ᱟᱠᱟᱱᱟ᱾ ᱡᱮᱢᱚᱱ ᱵᱟᱦᱨᱮ ᱠᱷᱚᱱ ᱮᱴᱟᱜ ᱞᱮᱠᱟᱱᱟᱜ ᱵᱷᱟᱥᱟ ᱟᱞᱚ ᱞᱟᱫᱮ ᱠᱟᱛᱮ, ᱦᱮᱸ, ᱱᱚᱰᱮᱱᱟᱜ ᱚᱠᱟ ᱚᱨᱤᱡᱤᱱᱟᱞ ᱠᱟᱱᱟ, ᱱᱚᱰᱮᱱᱟᱜ ᱚᱠᱟ ᱨᱚᱲ ᱞᱟᱸᱫᱟ ᱠᱟᱱᱟ, ᱱᱚᱰᱮᱱᱟᱜ ᱚᱠᱟ ᱜᱟᱯᱟᱞᱢᱟᱨᱟᱣ ᱛᱟᱹᱨᱤᱠᱟ ᱠᱟᱱᱟ, ᱚᱱᱟ ᱫᱚ ᱡᱮᱢᱚᱱ ᱟᱞᱚ ᱵᱟᱹᱲᱤᱡᱚᱜ᱾ ᱱᱚᱜᱼᱚᱭ ᱱᱚᱣᱟ ᱞᱟᱹᱜᱤᱫ ᱜᱮ ᱱᱚᱜᱼᱚᱭ ᱱᱚᱣᱟ ᱠᱚ ᱡᱟᱯᱟᱨᱣᱟᱜ ᱫᱚ ᱦᱩᱭᱩᱜ ᱠᱟᱱᱟ᱾ ᱟᱭᱢᱟ ᱥᱟᱨᱦᱟᱣ᱾